ᱡᱚᱦᱟᱨ, ᱟᱯᱮ ᱯᱮ ᱧᱮᱞ ᱮᱫᱟ ᱥᱟᱱᱛᱟᱞᱤ ᱴᱩᱰᱮ ᱟᱨ ᱤᱧ ᱥᱚᱨᱮᱱ ᱥᱤᱯᱟᱦᱤ᱾ ᱛᱮᱦᱮᱧ ᱫᱚ ᱠᱟᱹᱴᱤᱡ ᱟᱹᱭᱩᱵ ᱥᱮᱫ ᱞᱟᱭᱤᱵᱷ ᱤᱧ ᱦᱮᱡ ᱮᱱᱟ ᱠᱷᱟᱡ ᱢᱤᱫ ᱴᱷᱟᱶ ᱨᱮᱱᱟᱜ ᱚᱸᱰᱮ ᱞᱟᱭᱤᱵᱷ ᱟᱲᱟᱜ ᱨᱮᱱᱟᱜ, ᱞᱟᱭᱤᱵᱷ ᱤᱧ ᱟᱲᱟᱜ ᱮᱫᱟ, ᱡᱟᱦᱟᱸ ᱫᱚ ᱱᱚᱰᱮ ᱫᱤᱥᱚᱜ ᱠᱟᱱᱟ, ᱚᱱᱟ ᱞᱟᱭᱤᱴ ᱠᱚ ᱞᱟᱜᱟᱣ ᱠᱟᱫᱟ ᱠᱚ᱾ ᱚᱱᱮ ᱫᱤᱥᱚᱜ ᱠᱟᱱᱟ, ᱪᱟᱞᱟᱜ ᱠᱟᱱᱟ ᱚᱱᱟ ᱟᱛᱳ ᱨᱮ᱾ ᱟᱛᱳ ᱨᱮᱫᱚ ᱴᱤᱭᱩᱵᱽᱞᱟᱭᱤᱴ ᱛᱮ ᱚᱱᱟ ᱱᱚᱰᱮ ᱜᱟᱞᱢᱟᱨᱟᱣ ᱜᱮᱴ ᱠᱟᱫᱟ ᱠᱚ ᱦᱟᱞᱠᱟ᱾ ᱥᱟᱱᱛᱟᱲ ᱥᱟᱶᱛᱟ ᱨᱮᱱᱟᱜ ᱡᱟᱦᱟᱸ ᱫᱚ ᱱᱤᱛᱚᱝ ᱪᱟᱞᱟᱜ ᱠᱟᱱ ᱛᱟᱵᱚᱱᱟ ᱢᱟᱜ ᱢᱚᱬᱮ ᱵᱚᱸᱜᱟ ᱵᱩᱨᱩ᱾ ᱟᱨ ᱱᱤᱭᱟᱹ ᱢᱟᱜ ᱢᱚᱬᱮ ᱵᱚᱸᱜᱟ ᱵᱩᱨᱩ ᱱᱚᱰᱮ ᱱᱤᱭᱟᱹ ᱫᱚ ᱞᱟᱹᱭ ᱜᱟᱱᱚᱜᱼᱟ ᱢᱤᱫ ᱞᱮᱠᱟ ᱱᱤᱭᱟᱹ ᱰᱤ ᱵᱟᱲᱜᱮ ᱨᱮ ᱥᱟᱱᱛᱟᱞᱤ ᱴᱩᱰᱮᱭᱟᱜ, ᱡᱟᱦᱟᱸ ᱫᱚ ᱜᱤᱨᱟᱹᱵᱟᱹᱥᱤ ᱵᱚᱱ ᱢᱮᱛᱟᱜ ᱠᱟᱱᱟ, ᱱᱤᱭᱟᱹ ᱥᱟᱱᱛᱟᱞᱤ ᱴᱩᱰᱮᱭᱟᱜ ᱰᱤ ᱵᱟᱲᱜᱮ ᱨᱮ ᱟᱭᱢᱟ ᱴᱚᱴᱷᱟ ᱨᱮᱱᱟᱜ ᱢᱟᱜ ᱢᱚᱬᱮ ᱵᱚᱸᱜᱟ ᱵᱩᱨᱩ ᱥᱮ ᱵᱟᱦᱟ ᱟᱭᱢᱟ ᱤᱫᱤ ᱠᱟᱛᱮ ᱵᱷᱤᱰᱤᱭᱳ ᱟᱲᱟᱜ ᱦᱩᱭ ᱠᱟᱱᱟ᱾ ᱚᱱᱟ ᱦᱚᱸᱯᱮ ᱧᱮᱞ ᱠᱟᱫᱟ ᱯᱮ, ᱟᱭᱢᱟ ᱴᱚᱴᱷᱟ ᱨᱮᱱᱟᱜ ᱢᱟᱜᱽᱥᱤᱢ, ᱵᱟᱦᱟ, ᱢᱟᱜ ᱢᱚᱬᱮ, ᱟᱭᱢᱟ ᱴᱚᱴᱷᱟ ᱨᱮᱱᱟᱜ᱾ ᱛᱮᱦᱮᱧ ᱫᱚ ᱡᱟᱦᱟᱸ ᱰᱤ ᱵᱟᱲᱜᱮ ᱨᱤᱧ ᱛᱟᱦᱮᱱᱟ, ᱚᱱᱟ ᱰᱤ ᱵᱟᱲᱜᱮ ᱨᱮᱱᱟᱜ ᱢᱟᱜ ᱢᱚᱬᱮᱧ ᱤᱫᱤ ᱠᱟᱛᱮ ᱢᱤᱫ ᱵᱟᱨ ᱠᱟᱛᱷᱟᱧ ᱟᱸᱡᱚᱢ ᱟᱯᱮᱭᱟ᱾ ᱱᱤᱛᱚᱜ ᱫᱚ ᱠᱟᱹᱴᱤᱡ ᱧᱤᱫᱟᱹ ᱟᱠᱟᱱ ᱛᱟᱵᱚᱱᱟ, ᱠᱟᱹᱴᱤᱡ ᱠᱟᱹᱢᱤ ᱨᱮ ᱵᱮᱥᱛᱚ ᱛᱟᱦᱮᱸ ᱦᱩᱭ ᱞᱮᱱᱟ, ᱟᱨ ᱚᱱᱟ ᱫᱚ ᱟᱹᱰᱤ ᱵᱟᱝ ᱦᱩᱭ ᱠᱟᱱᱟ, ᱥᱚᱱᱫᱷᱮ ᱥᱮᱫ ᱦᱩᱭ ᱨᱮᱱᱟᱜ ᱠᱟᱛᱷᱟ ᱛᱟᱦᱮᱸ ᱠᱟᱱᱟ᱾ ᱱᱤᱛᱚᱝ ᱫᱚ ᱚᱱᱟᱜᱤᱧ ᱥᱟᱵ ᱨᱟᱠᱟᱵ ᱛᱟᱵᱚᱱᱟ᱾ ᱱᱤᱭᱟᱹ ᱫᱚ ᱞᱟᱭᱤᱵᱷ ᱵᱷᱤᱰᱤᱭᱳ ᱪᱟᱞᱟᱜ ᱠᱟᱱᱟ, ᱥᱟᱱᱟᱢ ᱦᱚᱲ ᱱᱚᱰᱮ ᱯᱮ ᱧᱮᱞ ᱫᱟᱲᱮ ᱛᱟᱵᱚᱱᱟ ᱱᱤᱭᱟᱹ ᱵᱷᱤᱰᱤᱭᱳ᱾ ᱪᱮᱫ ᱠᱚ ᱨᱟᱠᱟᱵ ᱦᱚᱪᱚ ᱠᱟᱫᱟ ᱠᱚ, ᱚᱱᱟ ᱵᱚᱱ ᱟᱸᱡᱚᱢᱟ ᱠᱷᱟᱡ᱾ ᱪᱚᱞᱚ, ᱱᱤᱛ ᱫᱚ ᱡᱟᱦᱟᱸ ᱱᱚᱣᱟ ᱵᱷᱤᱰᱤᱭᱳ ᱦᱩᱭᱩᱜ ᱠᱟᱱᱟ, ᱱᱚᱣᱟ ᱫᱚ ᱢᱟᱜ ᱢᱚᱬᱮ ᱤᱫᱤ ᱠᱟᱛᱮ᱾ ᱜᱟᱯᱟ ᱠᱷᱟᱡ, ᱜᱟᱯᱟ ᱱᱤᱛ ᱫᱚ ᱢᱟᱜ ᱢᱚᱬᱮ ᱦᱩᱭᱩᱜᱼᱟ, ᱜᱟᱯᱟ ᱩᱢ ᱢᱟᱦᱟ, ᱡᱟᱦᱟᱸ ᱫᱚ 13, 14, 13, 14, 15᱾ 13 ᱛᱟᱹᱨᱤᱠᱷ ᱫᱚ ᱩᱢ ᱢᱟᱦᱟ, 14 ᱛᱟᱹᱨᱤᱠᱷ ᱫᱚ ᱥᱟᱹᱨᱫᱤ ᱢᱟᱦᱟ, ᱟᱨᱦᱚᱸ ᱵᱟᱥᱠᱮ ᱢᱮᱱᱟᱜ ᱛᱟᱵᱚᱱᱟ 15 ᱛᱟᱹᱨᱤᱠᱷ, ᱡᱟᱦᱟᱸ ᱫᱚ 29, 28, 29, 30, 31, 29 ᱥᱟᱹᱨᱫᱤ ᱩᱢ ᱟᱨ 30 ᱫᱚ ᱦᱩᱭᱩᱜ ᱠᱟᱱ ᱛᱟᱵᱚᱱᱟ ᱥᱟᱹᱨᱫᱤ ᱢᱮᱱ ᱵᱚᱸᱜᱟ ᱵᱩᱨᱩ᱾ ᱟᱫᱚ ᱚᱱᱟ ᱴᱷᱟᱶ ᱨᱮ ᱦᱮᱡ ᱠᱟᱛᱮ ᱡᱟᱦᱟᱸ ᱛᱮ ᱞᱟᱭᱤᱴ ᱠᱚ ᱞᱟᱜᱟᱣ ᱠᱟᱜ ᱛᱟᱵᱚᱱᱟ, ᱟᱹᱰᱤ ᱢᱚᱡᱽ ᱜᱮ ᱧᱮᱞᱚᱜ ᱠᱟᱱᱟ᱾ ᱥᱟᱺᱜᱤᱧ ᱥᱩᱨ ᱨᱮᱜᱮᱧ ᱦᱮᱡ ᱠᱟᱱᱟ ᱠᱷᱟᱡ, ᱟᱨᱚ ᱦᱟᱱᱛᱮ ᱫᱚ ᱧᱩᱛ ᱫᱤᱥᱟᱹᱜ ᱠᱟᱱᱟ ᱠᱷᱟᱡ, ᱱᱚᱱᱛᱮ ᱥᱮᱱ ᱠᱟᱱᱟ ᱢᱤᱫᱴᱮᱱ ᱦᱚᱲ ᱟᱨ ᱱᱚᱱᱛᱮ ᱥᱮᱱ ᱠᱟᱱᱟ ᱢᱤᱫᱴᱮᱱ ᱦᱚᱲ᱾ ᱟᱨ ᱡᱟᱦᱟᱸ ᱞᱟᱹᱜᱤᱫ ᱤᱧ ᱞᱟᱹᱭᱮᱫ ᱛᱟᱦᱮᱸᱫ, ᱟᱭᱢᱟ ᱴᱚᱴᱷᱟ ᱨᱮᱱᱟᱜ ᱢᱟᱜ ᱢᱚᱬᱮ ᱵᱚᱸᱜᱟ ᱵᱩᱨᱩ ᱥᱮ ᱵᱟᱦᱟ ᱤᱫᱤ ᱠᱟᱛᱮ ᱴᱚᱴᱷᱟ ᱟᱭᱢᱟᱧ ᱩᱫᱩᱜ ᱠᱟᱫᱟ᱾ ᱛᱮᱦᱮᱧ ᱫᱚ ᱚᱱᱟ ᱴᱚᱴᱷᱟ ᱨᱮ ᱦᱮᱡ ᱠᱟᱱᱟ, ᱡᱟᱦᱟᱸ ᱨᱮ ᱢᱤᱫᱴᱮᱱ ᱵᱚᱸᱜᱟ ᱵᱩᱨᱩ ᱦᱩᱭᱩᱜᱼᱟ ᱜᱟᱯᱟ ᱠᱷᱟᱡ᱾ ᱛᱮᱦᱮᱧ ᱫᱚ ᱞᱟᱭᱤᱵᱷ ᱤᱧ ᱩᱫᱩᱜ ᱟᱯᱮ ᱠᱟᱱᱟ, ᱪᱮᱫᱟᱜ ᱱᱮᱛᱟᱨ ᱫᱚᱨᱠᱟᱨ ᱠᱟᱱᱟ᱾ ᱥᱟᱱᱛᱟᱲ ᱥᱟᱶᱛᱟ ᱨᱮᱱᱟᱜ ᱟᱹᱨᱤᱪᱟᱹᱞᱤ, ᱵᱚᱸᱜᱟ ᱵᱩᱨᱩ ᱩᱫᱩᱜ ᱥᱮ ᱞᱟᱹᱭ ᱨᱮᱱᱟᱜ, ᱥᱟᱱᱛᱟᱲ ᱥᱟᱶᱛᱟ ᱨᱮ ᱱᱚᱝᱠᱟ ᱦᱚᱸᱵᱚᱱ ᱨᱟᱹᱥᱠᱟᱹ ᱫᱟᱲᱮᱭᱟᱜᱼᱟ ᱵᱚᱱ᱾ ᱨᱟᱹᱥᱠᱟᱹ ᱞᱟᱹᱜᱤᱫ ᱱᱤᱭᱟᱹ ᱫᱚ ᱟᱛᱳ ᱨᱮ ᱱᱤᱭᱟᱹ ᱫᱷᱟᱣ ᱫᱚ ᱢᱟᱜ ᱢᱚᱬᱮ ᱨᱮ ᱱᱤᱭᱟᱹ ᱥᱮᱨᱢᱟ ᱫᱚ 10 ᱵᱚᱪᱷᱚᱨ ᱦᱩᱭᱩᱜ ᱠᱟᱱ ᱛᱟᱞᱮᱭᱟ ᱱᱚᱰᱮ ᱴᱷᱟᱶ ᱨᱮ ᱢᱟᱜ ᱢᱚᱬᱮ ᱵᱚᱸᱜᱟ ᱵᱩᱨᱩ᱾ ᱟᱨ ᱱᱤᱭᱟᱹ ᱢᱟᱜ ᱢᱚᱬᱮ ᱵᱚᱸᱜᱟ ᱵᱩᱨᱩ ᱫᱚ ᱩᱫᱩᱜ ᱫᱤᱥᱚᱢ ᱨᱮ ᱤᱧ ᱞᱟᱹᱭᱟ ᱠᱷᱟᱡ, ᱢᱩᱱ ᱢᱟᱱᱚᱛᱟᱱ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ, ᱡᱟᱦᱟᱸ ᱫᱚ ᱫᱮᱥ ᱫᱤᱥᱚᱢ, ᱡᱟᱦᱮᱨ ᱛᱷᱟᱱ, ᱢᱟᱹᱡᱷᱤ ᱛᱷᱟᱱ ᱤᱫᱤ ᱠᱟᱛᱮ ᱮ ᱪᱚᱨᱪᱟᱭᱮᱫ ᱛᱟᱵᱚᱱᱟ, ᱥᱟᱱᱛᱟᱲ ᱥᱟᱶᱛᱟ ᱡᱚᱢᱥᱤᱢ ᱵᱤᱱᱛᱤ ᱤᱫᱤ ᱠᱟᱛᱮ ᱮ ᱟᱞᱳᱪᱚᱱᱟᱭᱮᱫ ᱛᱟᱵᱚᱱᱟ, ᱜᱟᱞᱚᱪ ᱛᱟᱵᱚᱱᱟ᱾ ᱱᱩᱭ ᱱᱚᱰᱮ ᱟᱨᱦᱚᱸ ᱱᱤᱭᱟᱹ ᱢᱟᱨᱟᱝ ᱯᱮᱲᱟ ᱞᱮᱠᱟᱛᱮ ᱱᱮᱣᱛᱟ ᱛᱟᱦᱮᱱ ᱠᱟᱱᱟᱭ ᱠᱷᱟᱡ, ᱜᱟᱯᱟ ᱦᱤᱡᱩᱜ ᱠᱟᱱ ᱛᱟᱵᱚᱱᱟᱭ ᱠᱷᱟᱡ ᱩᱢ ᱢᱟᱦᱟ ᱠᱷᱚᱡ᱾ ᱱᱤᱛᱚᱝ ᱫᱚ ᱚᱱᱟ ᱠᱚ ᱠᱟᱛᱷᱟ ᱞᱟᱹᱭ ᱞᱟᱹᱠᱛᱤ ᱠᱟᱱ ᱛᱟᱵᱚᱱᱟ, ᱥᱟᱱᱛᱟᱲ ᱥᱟᱶᱛᱟ ᱨᱮᱦᱚᱸ ᱱᱚᱝᱠᱟ ᱨᱟᱹᱥᱠᱟᱹ ᱫᱟᱲᱮᱭᱟᱜᱼᱟ ᱵᱚᱱ᱾ ᱢᱟᱱᱮ ᱡᱮᱢᱚᱱ ᱦᱩᱭ ᱞᱟᱹᱠᱛᱤ ᱠᱟᱱ ᱛᱟᱵᱚᱱᱟ, ᱵᱚᱸᱜᱟ ᱵᱩᱨᱩ ᱫᱚ ᱚᱱᱟ ᱢᱟ ᱢᱮᱱ ᱠᱟᱱ ᱛᱟᱵᱚᱱᱟ᱾ ᱱᱤᱛᱚᱝ ᱱᱚᱝᱠᱟ ᱞᱟᱭᱤᱴ ᱫᱤᱠᱩ ᱪᱷᱟᱹᱛᱤᱠ ᱠᱚᱨᱮ ᱦᱚᱸᱵᱚᱱ ᱧᱮᱞ ᱠᱟᱫᱟ, ᱥᱮ ᱟᱭᱢᱟ ᱟᱵᱚ ᱥᱟᱱᱛᱟᱲ ᱚᱲᱟᱜ ᱨᱮᱦᱚᱸ ᱵᱟᱯᱞᱟ ᱵᱚ ᱥᱮᱴᱮᱨ ᱞᱮᱱᱠᱷᱟᱱ ᱱᱤᱛᱚᱜ ᱫᱚ ᱠᱟᱹᱴᱤᱡ ᱠᱚ ᱮᱢᱟᱜ ᱠᱟᱱᱟ ᱠᱚ᱾ ᱛᱮᱦᱮᱧ ᱫᱚ ᱚᱱᱟ ᱤᱫᱤ ᱠᱟᱛᱮ ᱜᱮ ᱡᱟᱦᱟᱸ ᱫᱚ ᱢᱩᱱ ᱢᱟᱱᱚᱛᱟᱱ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ ᱱᱤᱭᱟᱹ ᱰᱤ ᱵᱟᱲᱜᱮ ᱨᱮᱱᱟᱜ ᱢᱟ ᱪᱮᱫ ᱞᱟᱹᱭᱟᱹᱧ, ᱦᱟᱱᱮ 2015-16 ᱱᱚᱝᱠᱟ ᱨᱮ ᱩᱫᱩᱜ ᱫᱤᱥ ᱦᱚᱴᱚ ᱞᱮᱫᱟ ᱱᱤᱭᱟᱹ ᱟᱛᱳ ᱨᱮ᱾ ᱟᱹᱰᱤ ᱟᱛᱳ ᱨᱮᱱᱟᱜ ᱩᱫᱩᱜ ᱜᱤᱭᱟᱹᱧ, ᱛᱚ ᱱᱤᱭᱟᱹ ᱟᱛᱳ ᱨᱮᱱᱟᱜ ᱛᱮᱫᱚ ᱢᱟᱜ ᱢᱚᱬᱮ ᱫᱟᱨᱟᱭ ᱠᱟᱱᱟ᱾ ᱵᱟᱨ ᱫᱷᱟᱣ ᱦᱩᱭᱩᱜ ᱠᱟᱱᱟ ᱱᱤᱭᱟᱹ ᱫᱷᱟᱣ, ᱱᱤᱭᱟᱹ ᱟᱨ ᱱᱤᱭᱟᱹ ᱞᱟᱦᱟᱨᱮ 2019-20 ᱥᱮᱫ ᱦᱩᱭ ᱞᱮᱱᱟ, ᱟᱹᱰᱤ ᱫᱚ 2026 ᱢᱟᱜ ᱢᱚᱬᱮ ᱫᱟᱨᱟᱭ ᱠᱟᱱᱟ᱾ ᱢᱟᱜ ᱢᱚᱬᱮ ᱵᱟᱠᱷᱨᱟ ᱛᱮ ᱟᱵᱚ ᱥᱟᱱᱟᱢ ᱦᱚᱲ ᱜᱮᱵᱚᱱ ᱵᱟᱰᱟᱭᱟ, ᱜᱟᱯᱟ ᱩᱢ ᱢᱟᱦᱟ ᱠᱷᱟᱡ ᱱᱚᱣᱟ ᱵᱷᱤᱰᱤᱭᱳ ᱥᱟᱢᱟᱝ ᱨᱟᱠᱟᱵ ᱛᱟᱯᱮᱭᱟ, ᱥᱟᱵ ᱨᱟᱠᱟᱵᱟᱹᱧ ᱠᱷᱟᱡ ᱟᱨᱚ ᱥᱟᱹᱨᱫᱤ ᱢᱟᱦᱟ ᱨᱮ ᱛᱟᱦᱮᱱ ᱜᱮᱭᱟ᱾ ᱟᱨ ᱢᱩᱱ ᱢᱟᱱᱚᱛᱟᱱ ᱡᱟᱦᱟᱸᱭ ᱜᱩᱨᱩ ᱵᱟᱵᱟ ᱥᱚᱢᱟᱭ ᱠᱤᱥᱠᱩ ᱥᱮᱴᱮᱨ ᱛᱟᱦᱮᱱ ᱠᱟᱱᱟ, ᱩᱱᱤ ᱤᱫᱤ ᱠᱟᱛᱮ ᱢᱤᱫᱴᱮᱱ ᱠᱩᱠᱞᱤ ᱨᱚᱯᱚᱲ ᱛᱟᱦᱮᱱᱟ᱾ ᱟᱨᱦᱚᱸ ᱯᱮ ᱧᱮᱞᱟ ᱯᱮ ᱡᱟᱦᱟᱸ ᱥᱟᱱᱛᱟᱞᱤ ᱴᱩᱰᱮ ᱰᱤ ᱵᱟᱲᱜᱮ ᱨᱮ ᱢᱟᱜ ᱢᱚᱬᱮ, ᱟᱢᱟᱜ ᱡᱟᱹᱛᱤ ᱟᱢᱟᱜ ᱫᱷᱚᱨᱚᱢ ᱟᱢᱜᱮ ᱧᱮᱞ ᱦᱩᱭᱩᱜ ᱛᱟᱢᱟ, ᱚᱠᱚᱭ ᱵᱟᱭ ᱧᱮᱞᱟ᱾ ᱠᱟᱛᱷᱟ ᱯᱚᱱᱰᱤᱛ ᱨᱚᱜᱷᱩᱱᱟᱛᱷ ᱢᱩᱨᱢᱩᱭ ᱢᱮᱱ ᱦᱚᱴᱚ ᱟᱠᱟᱫ ᱛᱟᱵᱚᱱᱟᱭ᱾ ᱟᱨ ᱱᱚᱝᱠᱟᱱ ᱛᱟᱞᱟᱛᱮ ᱱᱤᱭᱟᱹ ᱰᱤ ᱵᱟᱲᱜᱮ ᱨᱮᱱ ᱦᱚᱲ ᱠᱚ ᱱᱚᱝᱠᱟ ᱠᱚ ᱥᱟᱹᱛ ᱥᱟᱯᱲᱟᱣ ᱠᱟᱱᱟ ᱠᱚ᱾ ᱟᱨ ᱡᱟᱦᱟᱸ ᱟᱛᱳ ᱨᱮ ᱤᱧᱟᱹᱜ ᱜᱤᱨᱟᱹᱵᱟᱹᱥᱤ ᱥᱮ ᱢᱤᱫ ᱞᱮᱠᱟ ᱵᱚᱱ ᱞᱟᱹᱭᱟ ᱵᱩᱠᱟᱹ ᱛᱚᱯᱟ ᱴᱷᱟᱶ ᱛᱟᱵᱚᱱ, ᱚᱱᱟ ᱴᱷᱟᱶ ᱨᱮᱱᱟᱜ ᱛᱮᱫᱚ ᱢᱟᱜ ᱢᱚᱬᱮ ᱵᱚᱸᱜᱟ ᱵᱩᱨᱩ, ᱜᱟᱯᱟ ᱩᱢ ᱢᱟᱦᱟ, ᱢᱮᱭᱟᱝ ᱥᱟᱹᱨᱫᱤ, ᱫᱟᱨᱟᱭ ᱫᱚ ᱵᱟᱥᱠᱮ᱾ ᱡᱟᱭᱦᱳᱠ, ᱟᱫᱚ ᱛᱮᱦᱮᱧ ᱫᱚ ᱡᱟᱦᱮᱨ ᱛᱷᱟᱱ ᱫᱚ ᱦᱟᱱᱛᱮ ᱪᱟᱞᱟᱜ ᱦᱩᱭᱩᱜ ᱛᱟᱞᱮᱭᱟ ᱠᱟᱹᱴᱤᱡ᱾ ᱚᱱᱟ ᱟᱛᱳ ᱱᱚᱜᱼᱚᱭ ᱵᱚᱞᱚ ᱜᱚᱫᱚᱜ ᱟᱛᱳ ᱴᱷᱟᱶ ᱠᱟᱱᱟ, ᱱᱚᱱᱛᱮ ᱫᱚ ᱱᱚᱝᱠᱟ ᱫᱚ ᱟᱹᱪᱩᱨᱚᱜᱼᱟ ᱠᱚ᱾ ᱢᱤᱫᱴᱮᱱ ᱯᱩᱠᱷᱨᱤ ᱢᱮᱱᱟᱜ ᱛᱟᱞᱮᱭᱟ, ᱵᱩᱞ ᱯᱩᱠᱩᱨ ᱠᱚ ᱢᱮᱛᱟᱜᱼᱟ ᱠᱚ᱾ ᱟᱨ ᱛᱟᱞᱟᱨᱮ ᱯᱩᱠᱷᱨᱤ ᱟᱨ ᱜᱚᱴᱟ ᱯᱟᱲ ᱜᱮ ᱦᱚᱲ ᱠᱟᱱᱟᱞᱮ, 40-45 ᱪᱮᱛᱟᱱ ᱚᱲᱟᱜ ᱦᱚᱲ ᱢᱮᱱᱟᱜ ᱠᱚᱣᱟ᱾ ᱟᱫᱚ ᱠᱟᱛᱷᱟ ᱦᱩᱭᱩᱜ ᱠᱟᱱᱟ ᱢᱟᱜ ᱢᱚᱬᱮ ᱵᱚᱸᱜᱟ ᱵᱩᱨᱩ᱾ ᱜᱟᱯᱟ ᱛᱟᱦᱮᱱᱟᱯᱮ ᱥᱟᱱᱟᱢ ᱦᱚᱲ ᱜᱮ, ᱞᱟᱭᱤᱵᱷ ᱨᱤᱧ ᱩᱫᱩᱜ ᱨᱮᱱᱟᱜ ᱫᱤᱥᱟᱹ ᱪᱮᱥᱴᱟᱭᱟ ᱠᱷᱟᱡ᱾ ᱟᱨ ᱟᱹᱭᱩᱵ ᱵᱮᱲᱟ ᱫᱚ ᱜᱩᱨᱩ ᱵᱟᱵᱟ ᱥᱮᱱᱟᱭ ᱥᱮᱴᱮᱨ ᱛᱟᱦᱮᱱᱟ ᱠᱷᱟᱡ ᱚᱸᱰᱮ ᱩᱢ ᱢᱟᱦᱟ ᱨᱮᱱᱟᱜ ᱥᱟᱹᱨᱫᱤ, ᱩᱢ ᱢᱟᱦᱟ ᱨᱮᱱᱟᱜ ᱱᱟᱭᱠᱮ ᱨᱟᱪᱟ ᱡᱟᱜᱟᱣ ᱪᱮᱫ ᱞᱮᱠᱟ ᱥᱮᱨᱮᱧ ᱵᱟᱠᱷᱮᱨ ᱛᱷᱩᱛᱤ ᱚᱱᱟ ᱠᱚ ᱥᱟᱱᱟᱢ ᱠᱚᱵᱚᱱ ᱟᱸᱡᱚᱢᱟ ᱠᱷᱟᱡ᱾ ᱢᱟ ᱮᱱᱠᱷᱟᱱ ᱠᱷᱟᱴᱚ ᱛᱮ ᱱᱤᱭᱟᱹ ᱫᱚ ᱤᱧ ᱥᱟᱵ ᱨᱟᱠᱟᱵ ᱠᱮᱫ ᱛᱟᱵᱚᱱᱟ᱾ ᱦᱟᱱᱛᱮ ᱟᱛᱳ ᱥᱮᱫ ᱫᱚ ᱱᱤᱛᱚᱜ ᱵᱟᱹᱧ ᱪᱟᱞᱟᱜ ᱠᱟᱱᱟ ᱠᱷᱟᱡ, ᱦᱟᱱᱛᱮ ᱵᱚᱞᱚᱱᱟ ᱠᱷᱟᱡ ᱞᱟᱭᱤᱴ ᱠᱚᱦᱚᱸ ᱢᱮᱱᱟᱜ ᱜᱮᱭᱟ, ᱦᱟᱱᱛᱮ ᱴᱤᱭᱩᱵᱽᱞᱟᱭᱤᱴ ᱠᱚ ᱮᱢ ᱠᱟᱫᱟ ᱠᱚ ᱟᱛᱳ ᱨᱮᱱᱟᱜ ᱜᱚᱴᱟ ᱫᱷᱟᱨᱮ ᱠᱚ ᱦᱮᱵᱤ ᱞᱟᱭᱤᱴ ᱠᱚ ᱮᱢ ᱠᱟᱫᱟ ᱠᱚ᱾ ᱢᱟᱱᱮ ᱪᱮᱫ ᱞᱟᱹᱭᱟᱹᱧ, ᱟᱵᱚᱨᱮᱱ ᱡᱮ ᱱᱟᱣᱟ ᱡᱮᱱᱟᱨᱮᱥᱚᱱ ᱡᱮ ᱢᱟᱜ ᱢᱚᱬᱮ ᱥᱮ ᱵᱟᱦᱟ ᱱᱚᱝᱠᱟ ᱦᱚᱸᱵᱚᱱ ᱢᱟᱱᱟᱣ ᱯᱟᱞᱟᱣ ᱫᱟᱲᱮᱭᱟᱜᱼᱟ, ᱚᱱᱟ ᱫᱚ ᱟᱵᱚ ᱪᱮᱛᱟᱱ ᱨᱮ᱾ ᱱᱤᱛᱚᱝ ᱫᱚ ᱟᱵᱚ ᱡᱟᱦᱟᱸ ᱫᱚ ᱵᱟᱦᱟᱜ ᱠᱟᱱᱟ ᱥᱮ ᱢᱟᱜ ᱢᱚᱬᱮ ᱨᱩᱢ ᱵᱷᱤᱛᱤ ᱵᱚᱱ ᱠᱚᱨᱟᱣ ᱨᱮᱦᱚᱸ ᱟᱯᱟᱱ ᱟᱹᱯᱤᱱ, ᱟᱯᱟᱱ ᱟᱹᱯᱤᱱ ᱵᱷᱟᱵᱽᱛᱮ ᱱᱤᱛᱚᱜ ᱥᱟᱱᱛᱟᱲ ᱥᱟᱶᱛᱟ ᱨᱮᱱ ᱢᱟᱹᱭ ᱵᱟᱹᱵᱩ ᱛᱟᱠᱚ ᱡᱩᱫᱤ ᱵᱟᱢ ᱩᱫᱩᱜ ᱫᱤᱥᱟᱹ ᱟᱠᱚᱣᱟ ᱥᱮ ᱥᱮᱬᱟ ᱟᱠᱚᱣᱟ, ᱥᱮ ᱵᱟᱵᱚ ᱯᱳᱥᱴᱚ ᱯᱳᱥᱴᱤ ᱵᱚᱱ ᱞᱟᱹᱭ ᱦᱚᱴᱚ ᱟᱠᱚᱣᱟ, ᱱᱚᱜᱼᱚᱭ ᱢᱤᱫᱴᱮᱱ ᱠᱟᱛᱷᱟ ᱦᱤᱡᱩᱜ ᱠᱟᱱᱟ, ᱪᱷᱟᱹᱛᱤᱠ ᱥᱮᱫ ᱵᱚᱱ ᱥᱮ ᱮᱴᱟᱜ ᱫᱷᱚᱨᱚᱢ ᱠᱚᱨᱮ ᱠᱚ ᱟᱹᱭᱩᱨᱮᱫ ᱵᱚᱱᱟ ᱠᱚ, ᱱᱤᱭᱟᱹ ᱢᱤᱫᱴᱮᱱ ᱟᱹᱰᱤ ᱢᱟᱨᱟᱝ ᱵᱤᱢᱟᱨᱤ ᱞᱮᱠᱟ ᱦᱮᱡ ᱟᱠᱟᱱᱟ ᱠᱷᱟᱡ᱾ ᱱᱤᱭᱟᱹ ᱫᱚ ᱥᱟᱹᱨᱤᱜᱮ ᱟᱹᱰᱤ ᱫᱩᱠ ᱨᱮᱱᱟᱜ ᱠᱟᱛᱷᱟ ᱠᱟᱱᱟ, ᱥᱟᱱᱛᱟᱲ ᱥᱟᱶᱛᱟ ᱦᱩᱭ ᱠᱟᱛᱮ ᱮᱴᱟᱜ ᱥᱟᱶᱛᱟ ᱥᱮᱫ ᱟᱵᱚ ᱦᱚᱲ ᱵᱚᱱ ᱪᱟᱞᱟᱜ ᱠᱟᱱᱟ᱾ ᱱᱚᱝᱠᱟ ᱛᱟᱞᱟ ᱛᱮᱜᱮ ᱟᱵᱚᱱᱟᱜ ᱦᱚᱸ ᱟᱹᱨᱤᱪᱟᱹᱞᱤ, ᱱᱮᱢᱟᱪᱟᱨ, ᱥᱮ ᱡᱟᱹᱛᱤ ᱫᱷᱚᱨᱚᱢ ᱥᱮ ᱥᱟᱶᱛᱟ ᱟᱹᱨᱤᱪᱟᱹᱞᱤ ᱥᱟᱱᱟᱢᱟᱜ ᱜᱮ ᱥᱟᱵ ᱞᱟᱹᱠᱛᱤ ᱢᱮᱱᱟᱜᱼᱟ, ᱞᱟᱹᱠᱛᱤ ᱠᱟᱱ ᱛᱟᱵᱚᱱᱟ᱾ ᱮᱸᱰᱮᱠᱷᱟᱱ ᱵᱮᱥᱤ ᱠᱟᱛᱷᱟ ᱛᱮᱫᱚ ᱵᱟᱹᱧ ᱢᱮᱱᱟ ᱠᱷᱟᱡ, ᱜᱟᱯᱟ ᱟᱨᱦᱚᱸ ᱩᱢ ᱢᱟᱦᱟ, ᱩᱢ ᱢᱟᱦᱟ ᱨᱮᱱᱟᱜ ᱪᱤᱛᱟᱹᱨ ᱤᱧ ᱩᱫᱩᱜ ᱟᱯᱮᱭᱟ᱾ ᱦᱟᱱᱟ ᱫᱷᱟᱨᱮ ᱠᱷᱮᱞᱳᱰ ᱰᱟᱹᱦᱤ ᱢᱮᱱᱟᱜ ᱛᱟᱞᱮᱭᱟ, ᱚᱱᱟ ᱠᱷᱮᱞᱳᱰ ᱰᱟᱹᱦᱤ ᱢᱤᱫ ᱠᱚᱬ ᱨᱮ ᱡᱟᱦᱮᱨ ᱛᱷᱟᱱ ᱢᱮᱱᱟᱜ ᱛᱟᱞᱮᱭᱟ, ᱚᱱᱟ ᱡᱟᱦᱮᱨ ᱛᱷᱟᱱ ᱨᱮᱱᱟᱜ ᱪᱤᱛᱟᱹᱨ ᱤᱧ ᱩᱫᱩᱜ ᱟᱯᱮᱭᱟ ᱠᱷᱟᱡ᱾ ᱢᱟ ᱛᱟᱦᱞᱮ ᱥᱟᱱᱟᱢ ᱠᱚ ᱱᱚᱝᱠᱟ ᱜᱮ ᱜᱟᱯᱟ ᱢᱟᱹᱱ ᱢᱟᱱᱚᱛᱟᱱ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ ᱥᱮᱴᱮᱨ ᱛᱟᱦᱮᱱ ᱛᱟᱵᱚᱱᱟᱭ, ᱡᱟᱦᱟᱸ ᱫᱚ ᱡᱚᱢᱥᱤᱢ ᱵᱤᱱᱛᱤ, ᱥᱟᱹᱨᱤ ᱫᱷᱚᱨᱚᱢ ᱜᱚᱢᱠᱮ ᱡᱚᱢᱥᱤᱢ ᱵᱤᱱᱛᱤ ᱨᱮᱱ ᱨᱩᱯᱚᱠᱟᱨ ᱮᱵᱚᱝ ᱥᱟᱹᱨᱤ ᱫᱷᱚᱨᱚᱢ ᱯᱨᱚᱪᱟᱨᱚᱠ, ᱫᱮᱥ ᱫᱤᱥᱚᱢ, ᱵᱷᱟᱨᱚᱛ ᱫᱤᱥᱚᱢ, ᱵᱟᱝᱞᱟᱫᱮᱥ ᱟᱨ ᱱᱮᱯᱟᱞ ᱟᱨ ᱵᱷᱟᱨᱚᱛ ᱫᱤᱥᱚᱢ ᱨᱮᱱᱟᱜ ᱟᱭᱢᱟ ᱨᱟᱡᱽᱡᱚ ᱨᱮᱜᱮ ᱠᱟᱹᱢᱤ ᱠᱟᱱ ᱛᱟᱵᱚᱱᱟᱭ᱾ ᱛᱚ ᱱᱚᱝᱠᱟ ᱜᱮ ᱠᱟᱹᱢᱤ ᱨᱮᱵᱚᱱ ᱜᱚᱲᱚᱜ ᱢᱟ, ᱢᱟᱹᱱ ᱢᱟᱱᱚᱛᱟᱱ ᱢᱟᱨᱟᱝ ᱯᱮᱲᱟ ᱞᱮᱠᱟ ᱥᱮᱴᱮᱨ ᱠᱟᱱ ᱛᱟᱵᱚᱱᱟᱭ᱾ ᱜᱟᱯᱟ ᱩᱱᱤ ᱤᱫᱤ ᱠᱟᱛᱮ ᱜᱮ ᱟᱭᱢᱟ ᱵᱷᱤᱰᱤᱭᱳ ᱠᱩᱠᱞᱤ ᱨᱚᱯᱚᱲ ᱛᱟᱦᱮᱱᱟ ᱠᱷᱟᱡ, ᱟᱛᱟᱝ ᱫᱟᱨᱟᱢ ᱨᱮᱵᱚᱱ ᱧᱮᱞᱟ ᱠᱷᱟᱡ᱾ ᱢᱟ ᱛᱟᱦᱞᱮ ᱥᱟᱱᱟᱢ ᱠᱚ ᱡᱚᱦᱟᱨ, ᱥᱟᱹᱜᱩᱱ ᱧᱤᱫᱟᱹ᱾